ᱡᱟᱦᱟᱸ ᱡᱤᱞᱟᱹ ᱨᱮ ᱨᱟᱥᱴᱨᱚᱯᱚᱛᱤᱭᱟᱜ ᱡᱟᱱᱟᱢ ᱫᱤᱥᱚᱢ ᱟᱨ ᱡᱟᱦᱟᱸ ᱡᱤᱞᱟᱹ ᱨᱮ ᱪᱮ ᱢᱩᱠᱷᱭᱚᱢᱚᱱᱛᱨᱤᱭᱟᱜ ᱱᱟᱹᱭᱦᱟᱹᱨ, ᱱᱚᱝᱠᱟᱱ ᱡᱤᱞᱟᱹ ᱠᱷᱚᱱ ᱜᱮ ᱛᱮᱦᱮᱧ ᱫᱩᱠ ᱫᱩᱠ ᱠᱟᱛᱷᱟ ᱧᱮᱞ ᱧᱟᱢᱚᱜ ᱠᱟᱱᱟ᱾ ᱱᱚᱝᱠᱟᱱ ᱡᱤᱞᱟᱹ ᱨᱮᱜᱮ ᱛᱟᱨᱟ ᱫᱚ ᱠᱤᱥᱟᱹᱬ ᱛᱮ ᱡᱚᱢ ᱟᱱᱮᱡ ᱫᱷᱟᱱᱮᱡ ᱛᱟᱦᱮᱱ ᱛᱩᱞᱩᱡ ᱵᱟᱝ ᱠᱚ ᱡᱚᱢ ᱪᱟᱵᱟ ᱫᱟᱲᱮᱭᱟᱜ ᱠᱟᱱ ᱵᱤᱫᱟᱹᱞ ᱨᱮ, ᱟᱨ ᱛᱟᱨᱟ ᱦᱚᱲ ᱫᱚ ᱨᱮᱸᱜᱮᱡ ᱛᱮ ᱟᱴᱟᱯ ᱡᱟᱲᱟᱯ ᱪᱮᱫ ᱦᱚᱸ ᱵᱟᱠᱚ ᱧᱟᱢᱮᱜᱼᱟ, ᱠᱚᱭ ᱠᱚᱭ ᱛᱮᱦᱚᱸ ᱵᱟᱝ ᱠᱚ ᱟᱹᱥᱩᱞ ᱫᱟᱲᱮᱭᱟᱜ ᱠᱟᱱᱟ᱾ ᱩᱱᱠᱩ ᱨᱮᱸᱜᱮᱡ ᱛᱮᱠᱚ ᱜᱤᱛᱤᱡ ᱠᱚᱜ ᱠᱟᱱᱟ ᱪᱮᱠᱚ ᱡᱟᱹᱯᱤᱫ ᱡᱚᱝ ᱠᱟᱱᱟ᱾ ᱚᱱᱠᱟᱱᱟᱜ ᱪᱤᱛᱟᱹᱨ ᱱᱤᱛᱚᱜ ᱥᱟᱢᱟᱝ ᱛᱮ ᱦᱤᱡᱩᱜ ᱠᱟᱱᱟ, ᱡᱟᱦᱟᱸᱭ ᱫᱚ 80 ᱵᱚᱥᱚᱨ ᱨᱤᱱᱤᱡ ᱢᱤᱫ ᱦᱟᱲᱟᱢ ᱵᱟᱵᱟ, ᱡᱟᱦᱟᱸᱭ ᱫᱚ ᱠᱚᱭ ᱠᱚᱭ ᱛᱮ ᱟᱹᱥᱩᱞᱚᱜ ᱠᱟᱱᱟ᱾ ᱚᱠᱟ ᱦᱤᱞᱳᱜ ᱫᱚ ᱠᱚᱭ ᱠᱚ ᱮᱢᱟᱭ ᱠᱷᱟᱱ ᱡᱚᱢᱮᱜᱼᱟ, ᱵᱟᱝᱠᱷᱟᱱ ᱚᱠᱟ ᱦᱤᱞᱳᱜ ᱫᱚ ᱨᱮᱸᱜᱮᱡ ᱛᱮ ᱨᱮᱦᱚᱸ ᱫᱟᱨᱮ ᱵᱩᱴᱟᱹ ᱨᱮ ᱡᱟᱹᱯᱤᱫ ᱠᱟᱜ ᱠᱟᱱᱟ᱾ ᱚᱲᱟᱜ ᱫᱩᱣᱟᱹᱨ ᱠᱚ ᱨᱟᱹᱯᱩᱫ ᱛᱟᱭᱚᱢ ᱢᱤᱫ ᱫᱟᱨᱮ ᱵᱩᱴᱟᱹ ᱨᱮ ᱯᱟᱨᱠᱚᱢ ᱪᱚᱴ ᱨᱮ ᱛᱟᱹᱢᱵᱩ ᱟᱠᱟ ᱠᱟᱛᱮᱫ ᱮ ᱱᱚᱣᱟ ᱥᱤᱛᱩᱝ ᱨᱟᱵᱟᱝ ᱨᱮ ᱡᱤᱵᱚᱱ ᱡᱟᱯᱚᱱ ᱮ ᱠᱷᱟᱸᱰᱟᱣᱮᱜᱼᱟ᱾ ᱡᱟᱦᱟᱸᱭ ᱫᱚ ᱦᱩᱭᱩᱜ ᱠᱟᱱᱟ ᱵᱟᱨᱤᱯᱚᱫᱟ ᱵᱟᱡᱟᱨ ᱨᱮᱱᱟᱝ ᱪᱟᱧᱪᱚ ᱟᱹᱛᱩ ᱴᱨᱮᱱ ᱞᱟᱭᱤᱱ ᱫᱷᱟᱨᱮ ᱨᱮ᱾ ᱩᱱᱤ ᱦᱟᱲᱟᱢᱟᱜ ᱧᱩᱛᱩᱢ ᱦᱩᱭᱩᱜ ᱠᱟᱱᱟ ᱢᱟᱱᱫᱟᱥ ᱦᱟᱸᱥᱫᱟ, ᱡᱟᱦᱟᱸᱭᱟᱜ ᱵᱚᱭᱚᱥ 80 ᱵᱚᱨᱥᱚ᱾ ᱩᱱᱤ ᱢᱟᱱᱫᱟᱥ ᱦᱟᱸᱥᱫᱟᱜᱟᱜ ᱫᱩᱠ ᱮᱦᱚᱵ ᱮᱱᱟ ᱫᱚ ᱡᱟᱦᱟᱸ 10 ᱥᱮᱨᱢᱟ ᱢᱟᱲᱟᱝ ᱨᱮ ᱟᱡᱤᱡ ᱦᱟᱨᱟ ᱡᱩᱣᱟᱹᱱ ᱦᱚᱯᱚᱱ ᱚᱱᱟ ᱴᱨᱮᱱ ᱮᱠᱥᱤᱰᱮᱱᱴ ᱛᱮ ᱜᱚᱡ ᱮᱱᱟᱭ᱾ ᱤᱱᱟᱹ ᱛᱟᱭᱚᱢ ᱠᱷᱚᱱ ᱜᱮ ᱟᱡᱟᱜ ᱫᱩᱠ ᱮᱦᱚᱵ ᱟᱠᱟᱱᱟ᱾ ᱱᱤᱛᱚᱜ ᱢᱩᱪᱟᱹᱫ ᱵᱚᱭᱚᱥ ᱨᱮ ᱪᱮ ᱦᱟᱲᱟᱢ ᱵᱚᱭᱚᱥ ᱨᱮ ᱱᱟᱞᱦᱟ ᱛᱩᱢᱟᱹᱞ ᱪᱮ ᱮᱴᱟᱜ ᱠᱟᱢ ᱠᱟᱡᱽ ᱠᱚ ᱵᱟᱭ ᱫᱟᱲᱮᱭᱟᱜ ᱠᱟᱱ ᱠᱷᱟᱹᱛᱤᱨ ᱛᱮ ᱟᱡᱟᱜ ᱨᱟᱹᱯᱩᱫ ᱟᱠᱟᱱ ᱚᱲᱟᱜ ᱫᱩᱣᱟᱹᱨ ᱦᱚᱸ ᱵᱟᱝ ᱮ ᱥᱟᱡᱟᱣ ᱨᱩᱣᱟᱹᱲ ᱫᱟᱲᱮᱭᱟᱜ ᱠᱟᱱᱟ᱾ ᱚᱱᱟᱛᱮ ᱢᱤᱫ ᱫᱟᱨᱮ ᱵᱩᱴᱟᱹ ᱨᱮ ᱯᱟᱨᱠᱚᱢ ᱪᱮᱛᱟᱱ ᱨᱮ ᱚᱲᱮᱡ ᱚᱲᱮᱡ ᱛᱟᱹᱢᱵᱩ ᱛᱮ ᱩᱢᱩᱞ ᱧᱚᱜ ᱟᱠᱟᱱᱟᱭ ᱟᱨ ᱢᱚᱥᱟᱨᱤ ᱟᱠᱟ ᱠᱟᱛᱮᱫ ᱚᱸᱰᱮ ᱚᱠᱟ ᱦᱤᱞᱳᱜ ᱫᱚ ᱨᱮᱸᱜᱮᱡ ᱛᱮ ᱟᱨ ᱚᱠᱟ ᱦᱤᱞᱳᱜ ᱫᱚ ᱠᱤᱪᱷᱤ ᱟᱫᱷᱟ ᱞᱟᱡ ᱡᱚᱢ ᱠᱟᱛᱮᱫ ᱮ ᱜᱤᱛᱤᱡ ᱠᱚᱜ ᱠᱟᱱᱟ᱾ ᱱᱤᱛᱚᱜ ᱫᱟᱲᱮ ᱠᱚ ᱵᱟᱹᱲᱛᱤ ᱤᱫᱤᱭᱟᱠᱟᱱ ᱛᱮ, ᱪᱮ ᱫᱟᱲᱮ ᱠᱚ ᱵᱟᱝ ᱮ ᱫᱟᱲᱮ ᱠᱟᱱ ᱛᱮ, ᱠᱚᱠᱚᱭ ᱦᱚᱸ ᱵᱤᱥᱛᱤ ᱥᱟᱺᱜᱤᱧ ᱵᱟᱭ ᱥᱮᱱ ᱫᱟᱲᱮᱭᱟᱜ ᱠᱟᱱᱟ᱾ ᱡᱟᱦᱟᱸ ᱠᱷᱟᱹᱛᱤᱨ ᱛᱮ ᱤᱱᱟᱹ ᱚᱲᱟᱜ ᱥᱩᱨ ᱨᱮᱜᱮ ᱟᱡ ᱡᱟᱦᱟᱸ ᱛᱤᱱᱟᱹᱜ ᱚᱠᱚᱭ ᱠᱩᱥᱤ ᱨᱟᱹᱥᱠᱟᱹ ᱛᱮᱠᱚ ᱮᱢᱟᱭ ᱠᱟᱱᱟ, ᱚᱱᱟ ᱜᱮ ᱡᱚᱢ ᱠᱟᱜ ᱠᱟᱱᱟᱭ᱾ ᱵᱟᱝᱠᱷᱟᱱ ᱨᱮᱸᱜᱮᱡ ᱛᱮᱜᱮ ᱛᱟᱦᱮᱸ ᱠᱚᱜ ᱠᱟᱱᱟᱭ᱾ ᱱᱤᱛᱚᱜ ᱵᱚᱭᱚᱥ ᱵᱟᱹᱲᱛᱤ ᱟᱠᱟᱱ ᱠᱷᱟᱹᱛᱤᱨ ᱛᱮ ᱡᱟᱸᱜᱟ ᱠᱚᱨᱮ ᱟᱨ ᱮᱢᱟᱱ ᱠᱚᱨᱮ ᱜᱷᱟᱣ ᱟᱠᱟᱱᱟᱭ ᱢᱮᱱᱛᱮ ᱧᱮᱞ ᱧᱟᱢᱚᱜ ᱠᱟᱱᱟ᱾ ᱥᱟᱶᱛᱮ ᱟᱡ ᱵᱟᱹᱭ ᱵᱟᱹᱭ ᱛᱮ ᱯᱷᱩᱞᱟᱹᱣ ᱦᱚᱸᱭ ᱮᱦᱚᱵ ᱟᱠᱟᱱᱟ᱾ ᱟᱨ ᱱᱚᱣᱟ ᱠᱷᱚᱵᱚᱨ ᱡᱮᱛᱮ ᱵᱮᱲᱮ ᱥᱚᱢᱟᱡᱽ ᱥᱮᱵᱤ ᱞᱚᱞᱤᱛᱟ ᱢᱩᱨᱢᱩ ᱴᱷᱮᱱ ᱥᱮᱴᱮᱨ ᱮᱱᱟ, ᱤᱱᱟᱹ ᱛᱟᱭᱚᱢ ᱢᱟᱱᱫᱟᱥ ᱦᱟᱸᱥᱫᱟᱜ ᱴᱷᱮᱱ ᱥᱮᱴᱮᱨ ᱠᱟᱛᱮᱫ ᱟᱡ ᱡᱚᱢ ᱠᱚ ᱟᱨ ᱟᱡ ᱩᱭᱩ ᱠᱚ ᱞᱟᱹᱜᱤᱫ ᱞᱩᱜᱽᱲᱤ ᱞᱟᱯᱚ ᱠᱚ ᱮᱢᱟᱱ ᱠᱚᱭ ᱥᱮᱴᱮᱨᱟᱭ ᱠᱟᱱᱟ᱾ ᱱᱚᱝᱠᱟᱱ ᱪᱤᱛᱟᱹᱨ ᱧᱮᱞ ᱠᱟᱛᱮ ᱟᱯᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱠᱚ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱡᱟᱦᱟᱸ ᱫᱤᱥᱚᱢ ᱨᱮ ᱪᱮ ᱟᱵᱚ ᱥᱟᱱᱛᱟᱲ ᱪᱮ ᱟᱵᱚ ᱟᱹᱫᱤᱵᱟᱹᱥᱤ ᱦᱚᱲᱟᱜ ᱜᱮ ᱫᱷᱚᱱ ᱠᱚ, ᱴᱟᱠᱟ ᱯᱩᱭᱥᱟᱹ ᱠᱚ ᱩᱰᱞᱟᱹ ᱰᱩᱜᱽᱞᱟᱹ ᱩᱰᱟᱹᱣ ᱜᱤᱰᱤᱜ ᱠᱟᱱ ᱨᱮ, ᱟᱨ ᱢᱤᱫ ᱯᱟᱥᱴᱟ ᱨᱮ ᱚᱠᱟ ᱨᱮᱫᱚ ᱴᱩᱣᱟᱹᱨ ᱜᱤᱫᱽᱨᱟᱹ ᱨᱮᱸᱜᱮᱡ ᱛᱮᱠᱚ ᱜᱩᱡᱩᱜ ᱠᱟᱱᱟ ᱪᱮ ᱨᱮᱸᱜᱮᱡ ᱛᱮᱠᱚ ᱛᱟᱦᱮᱸ ᱠᱚᱜ ᱠᱟᱱᱟ, ᱟᱨ ᱞᱟᱡ ᱡᱟᱞᱟ ᱠᱷᱟᱹᱛᱤᱨ ᱠᱟᱹᱡ ᱠᱟᱹᱡ ᱠᱩᱲᱤ ᱜᱤᱫᱽᱨᱟᱹ ᱵᱟᱡᱟᱨ ᱱᱟᱞᱦᱟ ᱠᱚ ᱥᱮᱱᱚᱜ ᱠᱟᱱᱟ, ᱚᱱᱠᱟᱱ ᱪᱤᱛᱟᱹᱨ ᱵᱚ ᱧᱮᱞᱮᱫ ᱵᱤᱫᱟᱹᱞ ᱨᱮ, ᱟᱨ ᱢᱤᱫ ᱯᱟᱥᱴᱟ ᱨᱮ ᱦᱟᱲᱟᱢ ᱵᱩᱰᱷᱤ ᱠᱚ ᱱᱚᱜᱼᱚ ᱱᱚᱝᱠᱟ ᱠᱚᱭ ᱠᱚᱭ ᱠᱟᱛᱮᱫ ᱠᱚ ᱟᱹᱥᱩᱞᱚᱜ ᱠᱟᱱᱟ᱾ ᱱᱚᱣᱟ ᱠᱚ ᱤᱫᱤ ᱠᱟᱛᱮᱫ ᱟᱯᱮᱭᱟᱜ ᱢᱚᱛᱟᱢᱚᱛ ᱪᱮᱫ ᱛᱟᱦᱮᱱ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾